ᱱᱚᱰᱮ ᱢᱮᱛᱟᱢ ᱠᱷᱟᱱ ᱞᱟᱡᱟᱜ ᱠᱟᱱᱟ ᱵᱟᱝ, ᱦᱮᱸ? ᱚᱠᱟᱨᱤᱧ ᱞᱟᱡᱟᱭᱮᱱᱟ? ᱞᱟᱡᱟᱜ ᱠᱟᱹᱱᱟᱹᱧ ᱵᱟᱝ? ᱟᱞᱮ ᱫᱚ ᱤᱫᱤ ᱛᱚᱨᱟ ᱤᱧ ᱛᱟᱭ ᱢᱮ, ᱵᱟᱢ ᱤᱫᱤ ᱛᱚᱨᱟ ᱞᱤᱫᱤᱧᱟ ᱭᱟ? ᱟᱹᱰᱤ ᱵᱟᱹᱵᱩ, ᱱᱤᱛᱚᱜ ᱫᱚ ᱦᱟᱱᱟ ᱱᱚᱣᱟ ᱢᱤᱛᱟᱹᱧ ᱠᱟᱱᱟ ᱵᱟᱝ? ᱤᱫᱤ ᱢᱟ ᱢᱟᱛᱮ ᱢᱮ᱾ ᱵᱮᱥ ᱵᱮᱥ ᱛᱤᱧ ᱢᱮᱛᱟᱢ ᱠᱟᱱᱟ, ᱟᱞᱚᱢ ᱢᱚᱪᱟ ᱵᱟᱠᱷᱟᱱ ᱴᱷᱟᱭ ᱞᱟᱝ ᱢᱩᱪᱟᱹᱫ ᱵᱚᱱᱟ᱾ ᱴᱷᱟᱭ, ᱟᱹᱰᱤ ᱴᱷᱟᱭ, ᱵᱟᱹᱧ ᱢᱚᱪᱟᱭᱟ ᱵᱟᱝ, ᱱᱚᱰᱮ ᱫᱟᱹᱲ ᱦᱩᱭ ᱜᱚᱫ ᱟᱠᱟᱱ ᱛᱮ ᱢᱤᱛᱟᱹᱧ ᱠᱟᱱᱟ ᱦᱟᱱᱟ ᱱᱚᱣᱟ᱾ ᱚᱲᱟᱜ ᱨᱮᱦᱚᱸ ᱩᱱᱤ ᱵᱩᱰᱷᱤ ᱟᱭᱳ ᱦᱟᱱᱟ ᱱᱚᱣᱟ ᱢᱤᱛᱟᱹᱧᱟ, ᱟᱨ ᱟᱢ ᱦᱚᱸ ᱱᱤᱛᱚᱜ ᱢᱤᱛᱟᱹᱧ ᱠᱟᱱᱟ ᱦᱟᱱᱟ ᱱᱚᱣᱟ ᱵᱟᱝ᱾ ᱩᱱᱤ ᱦᱚᱦᱚ ᱟᱹᱫᱤᱧ ᱛᱮ ᱦᱮᱡ ᱞᱮᱱᱟ ᱥᱮ ᱵᱟᱹᱧ? ᱟᱭᱳ ᱜᱮᱛᱚ ᱞᱟᱹᱭᱮᱜᱼᱟ ᱟᱢ ᱫᱤᱱ ᱦᱤᱞᱳᱜ ᱟᱡᱟᱨᱮᱢ ᱪᱟᱞᱟᱜ ᱠᱟᱱᱟ᱾ ᱦᱳᱭ, ᱫᱟᱫᱟ ᱥᱟᱱᱟᱭᱮᱫ ᱢᱮᱛᱮ, ᱫᱟᱫᱟ ᱥᱟᱱᱟᱭᱮᱫ ᱢᱮᱛᱮ, ᱤᱧ ᱱᱤᱛ ᱜᱮ ᱟᱞᱚ ᱚᱲᱟᱜ ᱤᱧ ᱩᱴᱷᱟᱹᱜ ᱠᱟᱱᱟ, ᱵᱩᱡᱷᱟᱹᱣ ᱠᱮᱜᱼᱟᱢ? ᱱᱤᱛ ᱜᱮ ᱟᱞᱚ ᱚᱠᱟᱛᱮᱢ ᱪᱟᱞᱟᱜ ᱞᱟᱹᱜᱤᱫᱚᱜ? ᱭᱟ ᱢᱟ᱾ ᱠᱟᱹᱴᱤᱡ ᱤᱫᱤ ᱜᱚᱫ ᱠᱮᱫ ᱫᱚ᱾ ᱵᱟᱹᱧ ᱤᱫᱤᱭᱟ, ᱤᱧ ᱞᱟᱹᱭᱟᱫ ᱢᱮ ᱛᱟᱦᱮᱸᱫ ᱥᱮ ᱤᱧ, ᱥᱮ ᱧᱮᱞ ᱢᱮ, ᱤᱧ ᱤᱫᱤ ᱛᱚᱨᱟᱧ ᱢᱮ ᱞᱟᱹᱭᱟᱫ ᱢᱮ ᱛᱟᱦᱮᱸᱫ ᱥᱮ? ᱟᱢᱤᱧ ᱤᱫᱤ ᱛᱚᱨᱟ ᱜᱚᱫ ᱢᱮᱭᱟ ᱵᱟ? ᱟᱫᱚ ᱵᱟᱝᱟ᱾ ᱭᱟ, ᱵᱚᱞ ᱠᱷᱮᱞᱳᱧ ᱪᱟᱞᱟᱜᱼᱟ, ᱚᱸᱰᱮ ᱦᱚᱸ ᱟᱢᱤᱧ ᱤᱫᱤ ᱛᱚᱨᱟ ᱢᱮᱭᱟ᱾ ᱵᱚᱞ ᱠᱷᱮᱞᱳ ᱫᱚ ᱟᱫᱚ ᱠᱩᱲᱤ ᱫᱚ ᱵᱟᱠᱚ ᱪᱟᱞᱟᱜ ᱠᱟᱱᱟ ᱥᱮ? ᱭᱟ, ᱦᱳᱭ, ᱚᱱᱟ ᱦᱚᱸ ᱩᱱᱟᱹᱜ ᱥᱟᱺᱜᱤᱧ ᱤᱧ ᱤᱫᱤ ᱛᱚᱨᱟ ᱜᱚᱫ ᱢᱮᱭᱟ ᱥᱮ? ᱩᱱᱟᱹᱜ ᱥᱟᱺᱜᱤᱧ ᱫᱚ ᱪᱮᱫ? ᱛᱚᱵᱮ ᱩᱱᱟᱹᱜ ᱥᱟᱺᱜᱤᱧ ᱠᱷᱟᱱ ᱫᱚ ᱟᱢ ᱟᱨ ᱤᱧ ᱵᱟᱢ ᱪᱟᱞᱟᱣ ᱦᱚᱪᱚᱧᱟ, ᱚᱱᱟ ᱠᱷᱟᱹᱛᱤᱨ ᱠᱟᱹᱴᱤᱡ ᱵᱮᱨᱮᱫ ᱜᱮᱭᱟ ᱛᱚ᱾ ᱦᱳᱭ᱾ ᱫᱩᱲᱩᱵ, ᱫᱩᱲᱩᱵ ᱠᱟᱹᱴᱤᱡ, ᱱᱚᱛᱮ ᱟᱢ ᱥᱮ᱾ ᱱᱚᱛᱮ ᱟᱢ ᱥᱮ, ᱟᱢ ᱤᱫᱤᱧᱟᱢ ᱥᱮ ᱵᱟᱝ ᱞᱟᱹᱭ ᱢᱮ? ᱵᱟᱹᱧ ᱤᱫᱤ ᱢᱮᱭᱟ ᱟᱢ ᱠᱚᱫᱚ᱾ ᱱᱤᱛᱚᱜ ᱢᱟᱱᱮ ᱠᱚᱲᱟ ᱞᱮᱠᱟ ᱵᱚᱞ ᱠᱷᱮᱞ ᱪᱟᱞᱟᱜ ᱥᱟᱱᱟ ᱜᱚᱫᱚᱜ ᱢᱮ᱾ ᱫᱩ ᱛᱚᱵᱮ ᱪᱟᱞᱟᱜ ᱢᱮ, ᱪᱟᱞᱟᱜ ᱢᱮ ᱫᱩ, ᱪᱟᱞᱟᱜ ᱢᱮ ᱫᱩ᱾ ᱟᱨ ᱨᱮᱸᱜᱮᱡ ᱠᱟᱛᱮ ᱱᱟᱜ ᱟᱞᱚᱢ ᱱᱮᱣᱛᱟ ᱵᱟᱲᱟᱧᱟ᱾ ᱚᱲᱟᱜ ᱨᱮᱜᱮ ᱛᱟᱦᱮᱸ ᱠᱚᱜ ᱢᱮ, ᱚᱲᱟᱜ ᱨᱮᱜᱮ ᱦᱮᱡ ᱧᱟᱢ ᱢᱮ᱾ ᱭᱟ ᱢᱟ, ᱮᱱᱟᱝ ᱠᱷᱚᱱ ᱱᱩᱭ ᱫᱚ ᱥᱟᱞᱟ ᱱᱚᱰᱮ ᱫᱩᱲᱩᱵ ᱦᱚᱪᱚ ᱠᱟᱫᱤᱧᱟ, ᱱᱤᱛ ᱦᱚᱸ ᱵᱟᱭ ᱦᱤᱡᱩᱜ ᱠᱟᱱ ᱫᱚ ᱱᱩᱭ ᱨᱩᱦᱤᱭᱟᱹ ᱢᱟ᱾ ᱦᱮᱡ ᱮᱱᱟ᱾ ᱭᱟ ᱨᱩᱦᱤᱭᱟᱹ, ᱦᱮᱸ᱾ ᱟᱢ ᱩᱱ ᱜᱷᱟᱹᱲᱤᱡ ᱪᱮᱫ ᱮᱢ ᱪᱤᱠᱟᱹᱭᱮᱫ ᱛᱟᱦᱮᱸᱫ? ᱥᱟᱞᱟ ᱮᱱᱟᱝ ᱨᱮ ᱦᱮᱡ ᱠᱟᱛᱮ ᱱᱚᱰᱮᱢ ᱛᱟᱺᱜᱤ ᱦᱚᱪᱚ ᱠᱟᱫᱤᱧᱟ, ᱟᱢ ᱫᱚ ᱱᱤᱛ ᱱᱟᱢ ᱦᱤᱡᱩᱜ ᱠᱟᱱᱟ᱾ ᱭᱟ, ᱦᱤᱡᱩᱜ ᱠᱟᱱ ᱜᱤᱭᱟᱹᱧ ᱥᱮ, ᱵᱟᱯᱞᱟ ᱠᱚᱲᱟ ᱵᱟᱲᱟᱭ ᱜᱮᱭᱟᱢ ᱪᱮᱫ ᱠᱚᱪᱚ ᱰᱮᱨᱤᱜ ᱜᱮᱭᱟᱞᱮ᱾ ᱟᱢ ᱰᱟᱺᱜᱩᱣᱟᱹ ᱠᱚᱲᱟ ᱯᱷᱩᱴᱩᱢ ᱯᱷᱟᱴᱟᱢ ᱥᱚᱡ ᱜᱚᱫ ᱮᱱᱟ ᱢᱮᱱᱛᱮ ᱤᱧ ᱦᱚᱸ ᱚᱱᱠᱟᱢ ᱵᱷᱟᱹᱵᱤ ᱠᱤᱫᱤᱧ ᱜᱮᱭᱟ᱾ ᱭᱟ, ᱦᱳᱭ, ᱪᱚ, ᱪᱚ, ᱞᱚᱜᱚᱱ ᱭᱟ, ᱵᱩᱴ ᱮᱢ ᱥᱟᱢᱵᱟᱣ ᱠᱟᱜᱼᱟ ᱥᱮ ᱵᱩᱴ? ᱭᱟ, ᱦᱳᱭ, ᱵᱩᱴ ᱵᱟᱱᱟ ᱦᱚᱲᱤᱧ ᱥᱟᱢᱵᱟᱣ ᱠᱟᱜᱼᱟ᱾ ᱫᱮ, ᱫᱮ, ᱢᱟᱪᱚ᱾ ᱞᱚᱜᱚᱱ ᱧᱚᱜ ᱞᱟᱝ ᱪᱟᱞᱟᱜᱼᱟ, ᱯᱷᱳᱱ ᱟᱠᱟᱫ ᱠᱚ, ᱵᱟᱲᱟᱭ ᱠᱮᱜᱼᱟᱢ᱾ ᱪᱚ, ᱪᱚ᱾ ᱛᱷᱟᱨᱰ ᱜᱨᱟᱣᱩᱱᱰ ᱪᱟᱹᱞᱩ ᱟᱠᱟᱱᱟ, ᱱᱤᱭᱟᱹ ᱯᱚᱨᱮ ᱢᱟ ᱟᱵᱚᱣᱟᱜ ᱢᱮᱱᱟᱜ ᱜᱮ᱾ ᱮ ᱵᱟᱹᱵᱩ, ᱚᱱᱟ ᱦᱚᱯᱚᱱ ᱫᱚ ᱚᱠᱟ? ᱦᱚᱯᱚᱱ ᱯᱮ ᱫᱚ ᱵᱚᱞ ᱠᱷᱮᱞ ᱪᱟᱞᱟᱣ ᱮᱱᱟ, ᱚᱠᱟᱛᱮ ᱪᱟᱞᱟᱣ ᱮᱱᱟ? ᱵᱚᱞ ᱠᱷᱮᱞ ᱪᱟᱞᱟᱣ ᱟᱠᱟᱱᱟ᱾ ᱦᱳᱭ᱾ ᱠᱟᱹᱢᱤ ᱠᱚᱫᱚ ᱪᱮᱫ ᱦᱚᱸ ᱵᱟᱝᱟ, ᱵᱟᱹᱫᱽ ᱠᱚᱨᱮ ᱦᱩᱲᱩ ᱠᱚᱫᱚ ᱢᱮᱱᱟᱜ ᱜᱮᱭᱟ, ᱚᱱᱟ ᱫᱚ ᱟᱹᱜᱩ ᱫᱚ ᱵᱟᱝᱟ, ᱦᱟᱱᱛᱮ ᱱᱟᱛᱮ ᱜᱮ ᱫᱤᱱ ᱜᱮ ᱪᱟᱞᱟᱣ ᱮᱱ ᱫᱚ᱾ ᱮᱭ, ᱟᱫᱚ ᱩᱱᱫᱤᱱ ᱠᱷᱚᱱ ᱯᱮ ᱪᱟᱞᱟᱣ ᱯᱟᱹᱨᱠᱟᱹᱣ ᱦᱚᱪᱚ ᱠᱟᱫᱮ ᱫᱚ, ᱟᱫᱚ ᱵᱟᱭ ᱪᱟᱞᱟᱜᱼᱟ᱾ ᱤᱧ ᱟᱫᱚᱧ ᱢᱟᱱᱟᱭᱟ ᱥᱮ ᱚᱱᱟ ᱫᱚ? ᱦᱳᱭ, ᱤᱧᱟᱹᱜ ᱢᱟᱱᱟ ᱫᱚ ᱟᱸᱡᱚᱢ ᱢᱮ ᱛᱤᱨᱮ ᱥᱮ ᱫᱚ᱾ ᱵᱟᱝ᱾ ᱪᱮᱫ ᱞᱮᱠᱟᱛᱮᱢ ᱢᱟᱱᱟᱭᱮ ᱠᱟᱱ ᱛᱮ, ᱚᱱᱟ ᱪᱮᱫ ᱵᱟᱭ ᱟᱸᱡᱚᱢᱮᱫ ᱛᱟᱢᱟ? ᱟᱨᱦᱚᱸ ᱡᱟᱹᱥᱛᱤ ᱡᱩᱫᱤᱧ ᱮ ᱵᱟᱹᱵᱩ᱾ ᱦᱳᱭ ᱵᱟ᱾ ᱚᱠᱟᱛᱮᱢ ᱚᱰᱚᱠ ᱮᱱᱟ? ᱵᱟᱹᱦᱩ ᱛᱟᱹᱠᱤᱱ ᱯᱟᱸᱡᱟ ᱟᱹᱜᱩ ᱠᱤᱱ ᱞᱟᱹᱜᱤᱫ ᱥᱮ? ᱮ ᱵᱟ, ᱵᱟᱝᱟ, ᱵᱟᱹᱦᱩ ᱛᱟᱹᱠᱤᱱ ᱯᱟᱸᱡᱟ ᱫᱚ᱾ ᱟᱫᱚ? ᱵᱟᱹᱦᱩ ᱛᱟᱹᱠᱤᱱ ᱫᱚ ᱟᱨᱦᱚᱸ ᱠᱤᱱ ᱛᱟᱦᱮᱸ ᱫᱟᱲᱮᱭᱟᱜ ᱜᱮᱭᱟ ᱵᱟᱨᱥᱤᱧ ᱯᱮ ᱢᱟᱦᱟ ᱜᱟᱱ ᱫᱚ᱾ ᱵᱟᱨᱥᱤᱧ ᱯᱮ ᱢᱟᱦᱟ ᱠᱤᱱ ᱛᱟᱦᱮᱱᱟ? ᱦᱳᱭ᱾ ᱮ ᱵᱟᱹᱵᱩ, ᱪᱮᱫ ᱠᱷᱟᱹᱛᱤᱨ? ᱯᱟᱸᱡᱟ ᱞᱮᱭᱟ ᱢᱟ ᱨᱩᱣᱟᱹ ᱨᱩᱣᱟᱹᱜ ᱠᱟᱱᱟ ᱥᱮ, ᱟᱫᱚ ᱵᱟᱨᱥᱤᱧ ᱯᱮ ᱢᱟᱦᱟ ᱠᱤᱱ ᱛᱟᱦᱮᱸ ᱦᱟᱛᱟᱲᱚᱜᱼᱟ᱾ ᱚ ᱦᱚ, ᱦᱳᱭ, ᱤᱧ ᱫᱩᱧ ᱢᱮᱱᱮᱫᱼᱟ ᱯᱟᱞᱮᱱ ᱱᱟᱹᱭᱦᱟᱹᱨ ᱥᱮᱱᱮᱢ ᱪᱟᱞᱟᱜ ᱠᱟᱱᱟ, ᱵᱟᱹᱦᱩ ᱛᱟᱹᱠᱤᱱᱮᱢ ᱯᱟᱸᱡᱟ ᱟᱹᱜᱩ ᱠᱤᱱᱟ᱾ ᱱᱟᱹᱭᱦᱟᱹᱨ ᱥᱮᱱ ᱫᱚ ᱵᱟᱹᱧ ᱪᱟᱞᱟᱜ ᱠᱟᱱᱟ, ᱦᱟᱱᱟ ᱴᱚᱞᱟ ᱥᱮᱫ ᱠᱚᱲᱟ ᱠᱚ ᱞᱟᱹᱭ ᱠᱟᱫᱤᱧᱟ, ᱠᱟᱹᱴᱤᱡ ᱚᱸᱰᱮ ᱜᱟᱞᱢᱟᱨᱟᱣ ᱠᱟᱹᱴᱤᱡ ᱛᱟᱦᱮᱸ ᱠᱟᱱᱟ, ᱚᱸᱰᱮᱧ ᱪᱟᱞᱟᱣ ᱧᱚᱜᱚᱜ ᱠᱟᱱᱟ᱾ ᱦᱳᱭ ᱛᱚᱵᱮ᱾ ᱦᱳᱭ ᱛᱚᱵᱮ᱾ ᱦᱳᱭ᱾ ᱮᱭᱳ᱾ ᱦᱚᱸ, ᱪᱮᱫ ᱵᱟᱹᱵᱩ? ᱵᱟᱹᱦᱩ ᱫᱚ ᱚᱠᱟᱭᱮᱱᱟ? ᱚᱲᱟᱜ ᱨᱮᱢᱟ ᱵᱟᱹᱪᱩᱜ ᱫᱚ᱾ ᱵᱟᱹᱦᱩ ᱫᱚ ᱚᱲᱟᱜ ᱨᱮᱫᱚ ᱪᱮᱫ ᱮ ᱛᱟᱦᱮᱱᱟ? ᱟᱢ ᱛᱮᱫ ᱮ ᱧᱮᱞ ᱚᱰᱚᱠ ᱜᱚᱫ ᱠᱟᱢ ᱛᱮ, ᱩᱱᱤ ᱫᱚ ᱦᱟᱱᱛᱮ ᱱᱟᱛᱮ ᱫᱟᱬᱟᱱᱮ ᱪᱟᱞᱟᱜᱼᱟ, ᱦᱟᱱᱟ ᱴᱚᱞᱟ ᱥᱮᱱᱮ ᱪᱟᱞᱟᱣ ᱠᱟᱱᱟ, ᱚᱠᱟ ᱥᱤᱵᱩ ᱛᱟᱠᱚ ᱥᱮ ᱚᱠᱟᱨᱮ᱾ ᱟᱫᱚ ᱢᱟ ᱚᱲᱟᱜ ᱨᱮ ᱢᱮᱱᱟᱜ ᱢᱮ ᱨᱮᱦᱚᱸ ᱫᱚ ᱟᱢ ᱫᱚ ᱪᱮᱫ ᱦᱚᱸ ᱵᱟᱢ ᱢᱮᱛᱟᱭ ᱠᱟᱱᱟ ᱥᱮ? ᱚᱠᱚᱭ ᱵᱮᱱ ᱟᱸᱡᱚᱢ ᱛᱮ ᱤᱧᱟᱹᱜ ᱠᱟᱛᱷᱟ ᱫᱚ? ᱵᱟᱝ ᱫᱚ ᱟᱢᱮᱢ ᱟᱸᱡᱚᱢ, ᱵᱟᱝ ᱫᱚ ᱵᱟᱹᱦᱩᱭ ᱟᱸᱡᱚᱢ᱾ ᱚᱠᱚᱭ ᱦᱚᱸ ᱛᱚ ᱵᱟᱵᱮᱱ ᱟᱸᱡᱚᱢ ᱤᱧᱟᱹᱜ ᱠᱟᱛᱷᱟ ᱢᱟ᱾ ᱪᱮᱫ ᱞᱮᱠᱟ ᱤᱧ ᱠᱟᱹᱢᱤ ᱥᱟᱱᱟᱭᱮᱫ ᱵᱮᱱᱟ ᱚᱱᱠᱟ ᱜᱮ ᱠᱟᱹᱢᱤ ᱵᱮᱱ᱾ ᱩᱱᱤ ᱦᱚᱸ ᱚᱱᱛᱮ ᱨᱮ ᱪᱟᱞᱟᱣ ᱠᱚᱜᱼᱟ, ᱟᱢ ᱦᱚᱸ ᱵᱚᱞ ᱜᱮᱢ ᱛᱷᱟᱹᱭᱟᱹᱭᱟ, ᱵᱚᱞ ᱜᱮᱢ ᱠᱷᱟᱹᱲᱟᱹᱭᱟ, ᱫᱤᱱ ᱜᱮ ᱚᱱᱛᱮ ᱜᱮᱢ ᱪᱟᱞᱟᱜᱼᱟ᱾ ᱢᱟ ᱪᱮᱫ ᱵᱤᱱ ᱪᱤᱠᱟᱹᱭᱟ ᱪᱤᱠᱟᱹᱭ ᱵᱤᱱ᱾ ᱟᱫᱚ ᱩᱱᱤ ᱢᱟ ᱚᱱᱛᱮ ᱨᱮ ᱪᱟᱞᱟᱣ ᱠᱟᱛᱮ ᱛᱟᱦᱮᱸ ᱠᱚᱜᱼᱟ, ᱵᱟᱝ ᱫᱚ ᱠᱟᱹᱢᱤ ᱠᱚ ᱵᱟᱝ ᱥᱟᱱᱟᱭᱮ ᱠᱷᱟᱹᱛᱤᱨ ᱚᱱᱛᱮ ᱨᱮ ᱛᱟᱦᱮᱸ ᱠᱚᱜᱼᱟ, ᱵᱟᱝ ᱫᱚ ᱪᱮᱫ᱾ ᱴᱷᱤᱠ ᱜᱮᱭᱟ, ᱟᱢ ᱱᱚᱰᱮ ᱜᱮ ᱫᱩᱲᱩᱵ ᱠᱚᱜ ᱢᱮ, ᱤᱧ ᱧᱮᱞ ᱟᱹᱜᱩᱭ ᱠᱟᱱᱟ ᱚᱠᱟ ᱥᱮᱫ ᱪᱟᱞᱟᱣ ᱠᱟᱱᱟ᱾ ᱫᱩ ᱧᱮᱞ ᱟᱹᱜᱩᱭᱮᱢ ᱚᱠᱟ ᱥᱮᱫ ᱨᱮ ᱪᱮᱫ ᱮ ᱪᱤᱠᱟᱹᱭᱮᱫᱼᱟ᱾ ᱚᱠᱟᱛᱮᱢ ᱦᱮᱡ ᱞᱮᱱᱟ? ᱚᱠᱟᱛᱮᱧ ᱦᱮᱡ ᱞᱮᱱᱟ? ᱩᱱᱤ ᱦᱟᱛᱚᱢᱮ ᱦᱚᱦᱚᱣᱟᱫᱤᱧ ᱛᱟᱦᱮᱸ ᱫᱚ᱾ ᱳᱭ ᱦᱟᱛᱚᱢᱮ ᱦᱚᱦᱚᱣᱟᱫ ᱢᱮᱭᱟ ᱥᱮ ᱱᱚᱝᱠᱟ ᱟᱡᱟᱨ ᱨᱮᱜᱮ ᱫᱤᱱ ᱦᱤᱞᱳᱜ ᱫᱚ ᱩᱰᱩᱠᱚᱜ ᱠᱟᱱᱟ, ᱦᱮᱸ? ᱭᱟ, ᱫᱤᱱ ᱦᱤᱞᱳᱜ ᱫᱚ ᱵᱟᱹᱧ ᱩᱰᱩᱠᱚᱜ ᱠᱟᱱᱟ, ᱦᱳᱭ᱾ ᱪᱚᱞᱚ ᱚᱲᱟᱜ ᱞᱟᱝ ᱪᱟᱞᱟᱣ ᱞᱮᱱ ᱜᱮ᱾ ᱚᱲᱟᱜ ᱫᱚ ᱚᱠᱟᱛᱮ? ᱟᱢ ᱞᱟᱹᱭ ᱢᱮ ᱚᱠᱟᱛᱮ? ᱤᱧ ᱛᱮᱫ ᱤᱧ ᱠᱚᱭᱚᱜ ᱩᱰᱩᱠᱟᱹᱧ ᱜᱚᱫ ᱠᱟᱱᱛᱮ ᱱᱚᱛᱮ ᱦᱟᱸᱰᱮ ᱱᱟᱰᱮ ᱟᱡᱟᱨᱮᱢ ᱪᱟᱞᱟᱜ ᱠᱟᱱᱟ ᱵᱟ? ᱮ ᱜᱚ, ᱤᱧ ᱫᱚ ᱵᱟᱹᱧ ᱪᱟᱞᱟᱜ ᱠᱟᱱᱟ ᱟᱡᱟᱨ ᱨᱮᱜᱮ ᱫᱚ, ᱩᱱᱤ ᱦᱟᱛᱚᱢ ᱜᱮ ᱦᱚᱦᱚᱣᱟᱫᱤᱧ ᱛᱟᱦᱮᱸᱫ, ᱢᱮᱛᱟᱹᱧ ᱠᱟᱱᱟ, "ᱮ ᱵᱟᱹᱦᱩ, ᱪᱮᱫ ᱦᱚᱸ ᱵᱟᱢ ᱪᱤᱠᱟᱹᱭᱟ?" ᱦᱳᱭ, ᱟᱢ ᱫᱚ ᱠᱷᱟᱹᱞᱤ ᱦᱚᱲ, ᱟᱢ ᱜᱮᱠᱚ ᱫᱚᱨᱠᱟᱨᱟᱢ ᱠᱟᱱᱟ, ᱠᱷᱩᱵ ᱫᱚᱨᱠᱟᱨ ᱦᱚᱲ ᱠᱟᱱᱟᱢ ᱥᱮ ᱟᱢ ᱫᱚ᱾ ᱵᱟᱝᱟ, ᱤᱧ ᱪᱚᱞᱚ ᱡᱟᱦᱟᱱᱟᱜ ᱮᱢ ᱢᱤᱛᱟᱹᱧᱟ, ᱚᱲᱟᱜ ᱨᱮ ᱢᱤᱛᱟᱹᱧ ᱠᱟᱱᱟ᱾ ᱱᱚᱰᱮ ᱢᱮᱛᱟᱢ ᱠᱷᱟᱱ ᱫᱚᱢ ᱞᱟᱡᱟᱜ ᱠᱟᱱᱟ ᱵᱟᱝ, ᱦᱮᱸ? ᱚᱠᱟᱨᱤᱧ ᱞᱟᱡᱟᱭᱮᱱᱟ? ᱞᱟᱡᱟᱜ ᱠᱟᱹᱱᱟᱹᱧ ᱵᱟ? ᱟᱢ ᱞᱟᱹᱭ ᱫᱚ ᱤᱫᱤ ᱛᱚᱨᱟᱭ ᱛᱟᱭ ᱢᱮ, ᱵᱟᱢ ᱤᱫᱤ ᱛᱚᱨᱟ ᱞᱤᱫᱤᱧᱟ ᱭᱟ? ᱟᱹᱰᱤ ᱵᱟᱹᱵᱩ, ᱱᱤᱛᱚᱜ ᱫᱚ ᱦᱟᱱᱟ ᱱᱟᱣᱟ ᱢᱤᱛᱟᱹᱧ ᱠᱟᱱᱟ ᱵᱟ? ᱤᱫᱤ ᱢᱟ ᱢᱟᱛᱮ ᱨᱮ᱾ ᱵᱮᱥ ᱵᱮᱥ ᱛᱤᱧ ᱢᱮᱛᱟᱢ ᱠᱟᱱᱟ, ᱟᱞᱚᱢ ᱢᱚᱪᱟ ᱵᱟᱠᱷᱟᱱ ᱴᱷᱟᱭ ᱱᱟ ᱢᱩᱥᱤᱭᱟᱹ ᱢᱚᱱᱟ᱾ ᱴᱷᱟᱭ, ᱟᱹᱰᱤ ᱴᱷᱟᱭ, ᱚᱠᱚᱧ ᱢᱚᱪᱟᱭᱟ ᱵᱟ? ᱱᱚᱰᱮ ᱫᱟᱹᱲ ᱦᱩᱭ ᱜᱚᱫ ᱠᱟᱱ ᱛᱮ ᱢᱤᱛᱟᱹᱧ ᱠᱟᱱᱟ ᱦᱟᱱᱟ ᱱᱟᱣᱟ᱾ ᱚᱲᱟᱜ ᱨᱮᱦᱚᱸ ᱩᱱᱤ ᱵᱩᱰᱷᱤ ᱟᱭᱳ ᱦᱟᱱᱟ ᱱᱟᱣᱟᱭ ᱢᱤᱛᱟᱹᱧᱟ, ᱟᱨ ᱟᱢ ᱦᱚᱸ ᱱᱤᱛᱚᱜ ᱢᱤᱛᱟᱹᱧ ᱠᱟᱱᱟ ᱦᱟᱱᱟ ᱱᱟᱣᱟ ᱵᱟ? ᱩᱱᱤ ᱦᱚᱦᱚ ᱟᱹᱫᱤᱧ ᱛᱮ ᱦᱮᱡ ᱞᱮᱱᱟ ᱥᱮ ᱵᱟᱹᱧ? ᱟᱭᱳ ᱜᱮᱛᱚ ᱞᱟᱹᱭᱮᱜᱼᱟ ᱟᱢ ᱫᱤᱱ ᱦᱤᱞᱳᱜ ᱟᱡᱟᱨᱮᱢ ᱪᱟᱞᱟᱜ ᱠᱟᱱᱟ᱾ ᱦᱳᱭ, ᱫᱟᱫᱟ ᱥᱟᱱᱟᱭᱮᱫ ᱢᱮ ᱛᱚ, ᱫᱟᱫᱟ ᱥᱟᱱᱟᱭᱮᱫ ᱢᱮ ᱛᱚ, ᱤᱧ ᱱᱤᱛ ᱜᱮ ᱟᱞᱚ ᱚᱲᱟᱜ ᱤᱧ ᱩᱴᱷᱟᱹᱜ ᱠᱟᱱᱟ, ᱵᱩᱡᱷᱟᱹᱣ ᱠᱮᱜᱼᱟᱢ? ᱵᱩᱡᱷᱟᱹᱣ ᱠᱮᱜᱼᱟᱢ? ᱫᱚ ᱟᱹᱣᱨᱤ ᱦᱩᱭᱩᱜ ᱨᱮᱜᱮ, ᱯᱚᱭᱥᱟ ᱫᱚ ᱟᱹᱣᱨᱤ ᱦᱩᱭᱩᱜ ᱠᱟᱱᱟ, ᱚᱱᱠᱟ ᱫᱟᱞᱤᱧ ᱠᱟᱱᱟ, ᱢᱮᱛᱟᱹᱧ ᱠᱟᱱᱟ, ᱟᱨ ᱤᱧ ᱛᱟᱦᱮᱸ ᱵᱟᱲᱟ ᱞᱟᱹᱜᱤᱫ ᱪᱟᱞᱟᱜ ᱠᱟᱱᱟ᱾ ᱦᱮᱡ ᱮᱱᱟ, ᱵᱟᱝ, ᱢᱟ, ᱢᱟ, ᱫᱩᱲᱩᱵ ᱢᱮ᱾ ᱮ ᱢᱟᱹᱭ, ᱡᱟᱶᱟᱭ ᱫᱚ? ᱡᱟᱶᱟᱭ ᱫᱚ ᱵᱟᱭ ᱦᱮᱡ ᱟᱠᱟᱱᱟ, ᱤᱧ ᱫᱚ ᱵᱟᱹᱧ ᱧᱤᱨ ᱦᱮᱡ ᱟᱠᱟᱱᱟ, ᱠᱷᱟᱹᱯᱟᱹᱨᱤᱭᱟᱹ ᱮᱱᱟᱞᱤᱧ᱾ ᱪᱮᱫ ᱚᱱᱠᱟ ᱵᱤᱱ ᱠᱷᱟᱹᱯᱟᱹᱨᱤᱭᱟᱹ ᱜᱚᱫ ᱮᱱᱟ? ᱠᱷᱟᱹᱯᱟᱹᱨᱤᱭᱟᱹ ᱪᱮᱫ ᱦᱚᱸ ᱫᱚ ᱵᱟᱝᱟ, ᱪᱮᱫ ᱪᱮᱫ ᱠᱚᱪᱚ ᱠᱚᱞᱤᱧ ᱠᱷᱟᱹᱯᱟᱹᱨᱤᱭᱟᱹ ᱮᱱᱟ᱾ ᱟᱢ ᱦᱚᱸ ᱡᱟᱦᱟᱸ ᱱᱟᱥᱮᱱᱟᱜ ᱠᱚ ᱢᱮᱱ ᱧᱚᱜ ᱨᱮᱜᱮᱢ ᱫᱟᱹᱲ ᱦᱤᱡᱩᱜ ᱜᱚᱫᱚᱜᱼᱟ, ᱵᱟᱥᱮ? ᱮ ᱵᱟᱹᱵᱩ᱾ ᱫᱟᱞ ᱠᱤᱫᱤᱧ ᱫᱚᱭ ᱟᱨᱚ᱾ ᱮ ᱵᱟᱹᱵᱩ, ᱦᱟᱯᱮ ᱢᱟᱹᱭ ᱫᱚ ᱛᱮᱦᱮᱧ ᱫᱚ ᱩᱥᱟᱹᱫ ᱠᱟᱛᱮ ᱦᱮᱡ ᱟᱠᱟᱱᱟ, ᱪᱮᱫ ᱦᱚᱸ ᱟᱞᱚᱢ ᱢᱮᱛᱟᱭᱟ᱾ ᱮ ᱵᱟᱝ, ᱱᱩᱠᱩ ᱠᱩᱲᱤ ᱜᱤᱫᱽᱨᱟᱹ ᱠᱚ ᱚᱱᱠᱟᱱ ᱜᱮᱭᱟ, ᱱᱟᱥᱮᱱᱟᱜ ᱡᱟᱶᱟᱭ ᱡᱟᱦᱟᱱᱟᱜ ᱠᱚ ᱢᱮᱛᱟ ᱠᱚᱣᱟ, ᱢᱮᱱᱠᱷᱟᱱ ᱥᱚᱸᱜᱮ ᱥᱟᱝ ᱠᱚ ᱧᱤᱨ ᱦᱤᱡᱩᱜᱼᱟ, ᱢᱟᱥᱮ᱾ ᱮ ᱵᱟᱹᱵᱩ, ᱦᱳᱭ, ᱚᱱᱟ ᱢᱟᱧ ᱴᱷᱤᱠᱟᱹ ᱫᱟᱲᱮᱭᱟᱜ ᱠᱟᱱ ᱜᱮᱭᱟ᱾ ᱦᱟᱯᱮ, ᱛᱟᱦᱮᱸ ᱞᱮᱱ ᱜᱮ ᱛᱮᱦᱮᱧ ᱛᱮᱫ, ᱜᱟᱯᱟ ᱞᱟᱝ ᱜᱟᱯᱟᱞᱢᱟᱨᱟᱣ ᱵᱩᱡᱷᱟᱹᱣᱟᱭᱟ᱾ ᱴᱷᱤᱠ ᱜᱮᱭᱟ, ᱢᱟ ᱜᱟᱞᱢᱟᱨᱟᱣ ᱦᱟᱛᱟᱲ ᱢᱮ ᱛᱚᱵᱮ ᱫᱚ᱾ ᱮ ᱵᱟᱹᱵᱩ᱾ ᱪᱮᱫ ᱭᱳ? ᱩᱱᱟᱹᱜ ᱫᱤᱱ ᱦᱩᱭᱮᱱ ᱫᱚ, ᱵᱟᱹᱦᱩ ᱫᱚ ᱵᱟᱝᱠᱷᱟᱱ ᱯᱟᱸᱡᱟ ᱟᱹᱜᱩ ᱠᱟᱭ ᱢᱮ, ᱟᱹᱰᱤ ᱫᱤᱱ ᱦᱩᱭᱮᱱ ᱫᱚ᱾ ᱮ ᱭᱳ, ᱨᱟᱹᱜᱤ ᱛᱮ ᱪᱟᱞᱟᱣ ᱠᱟᱱᱟ, ᱪᱟᱞᱟᱣ ᱠᱟᱛᱮ ᱛᱟᱦᱮᱸ ᱦᱚᱪᱚᱣᱟᱭ ᱢᱮ, ᱩᱱᱤ ᱟᱨᱦᱚᱸ ᱯᱟᱸᱡᱟ ᱟᱹᱜᱩᱭᱟ᱾ ᱟᱫᱚ ᱨᱟᱹᱜᱤ ᱠᱟᱛᱮ ᱫᱚ ᱪᱮᱫ ᱦᱩᱭᱩᱜᱼᱟ? ᱯᱟᱸᱡᱟ ᱟᱹᱜᱩ ᱠᱟᱭ ᱢᱮ ᱵᱟᱝᱠᱷᱟᱱ ᱟᱫᱚ᱾ ᱟᱫᱚ ᱵᱟᱝᱟ, ᱟᱡ ᱛᱮᱦᱚᱸ ᱚᱱᱠᱟ ᱠᱷᱟᱱ ᱢᱟ ᱦᱮᱡ ᱨᱩᱣᱟᱹᱲ ᱠᱚᱜᱼᱟ ᱦᱩᱱᱟᱹᱝ᱾ ᱨᱟᱹᱜᱤ ᱠᱟᱛᱮ ᱪᱟᱞᱟᱣ ᱠᱟᱱᱟ, ᱨᱟᱹᱜᱤ ᱠᱚ ᱪᱟᱵᱟ ᱞᱮᱱ ᱛᱟᱭ ᱠᱷᱟᱱ ᱜᱮ ᱛᱚ ᱦᱩᱱᱟᱹᱝ ᱦᱮᱡ ᱨᱩᱣᱟᱹᱲ ᱠᱚᱜᱼᱟ᱾ ᱩᱱᱤ ᱢᱟ ᱨᱟᱹᱜᱤ ᱵᱟᱝ ᱪᱟᱵᱟ ᱟᱠᱟᱱ ᱜᱮ ᱛᱟᱭᱟ, ᱚᱱᱟ ᱛᱮ ᱵᱟᱭ ᱨᱩᱣᱟᱹᱲ ᱠᱟᱱᱟ᱾ ᱟᱢ ᱵᱟᱢ ᱪᱟᱞᱟᱣ ᱟᱠᱟᱱ ᱫᱚ, ᱟᱢᱮᱢ ᱪᱟᱞᱟᱣ ᱞᱮᱱᱠᱷᱟᱱ ᱯᱟᱞᱮᱱ ᱦᱤᱡᱩᱜ ᱜᱮᱭᱟ᱾ ᱪᱟᱞᱟᱜ ᱢᱮ ᱵᱟᱝᱠᱷᱟᱱ ᱟᱹᱜᱩᱭᱮᱢ᱾ ᱤᱧᱤᱧ ᱪᱟᱞᱟᱜᱼᱟ, ᱤᱧᱤᱧ ᱪᱟᱞᱟᱜᱼᱟ, ᱩᱱᱟᱹᱜ ᱫᱤᱱ ᱦᱩᱭᱱᱟ, ᱩᱱᱟᱹᱜ ᱫᱤᱱ ᱯᱚᱨᱮᱧ ᱪᱟᱞᱟᱜᱼᱟ, ᱤᱧ ᱫᱚ ᱵᱟᱝ ᱪᱟᱞᱟᱜ ᱥᱟᱱᱟᱧ ᱠᱟᱱᱟ᱾ ᱮ ᱵᱟᱹᱵᱩ, ᱤᱧ ᱦᱚᱸ ᱱᱚᱜᱼᱚᱭ ᱫᱤᱱ ᱫᱤᱱ ᱜᱤᱧ ᱨᱩᱣᱟᱹᱜ ᱠᱟᱱᱟ᱾ ᱱᱚᱝᱠᱟ ᱫᱚ ᱫᱤᱱ ᱫᱚ ᱪᱚᱸᱫᱟ ᱤᱥᱤᱱ ᱠᱟᱛᱮ ᱫᱤᱱ ᱛᱤᱱᱟᱹᱜ ᱫᱚᱢ ᱮᱢᱟᱦᱟᱹᱧᱟ? ᱦᱳᱭ, ᱟᱫᱚ ᱛᱤᱱᱟᱹᱜ ᱫᱤᱱᱤᱧ ᱪᱚᱸᱫᱟ ᱟᱢᱟ, ᱤᱱᱟᱹᱜ ᱫᱤᱱᱤᱧ ᱮᱢ ᱫᱟᱲᱮᱭᱟᱢ ᱠᱟᱱᱟ, ᱮᱢᱟᱢᱟᱹᱧ, ᱟᱫᱚ ᱚᱱᱟ ᱨᱮᱱᱟᱜ ᱫᱚ ᱪᱮᱫ? ᱵᱟᱹᱦᱩ ᱟᱡ ᱛᱮ ᱵᱟᱭ ᱩᱭᱦᱟᱹᱨᱮᱜᱼᱟ ᱡᱮ ᱤᱧ ᱪᱟᱞᱟᱣ ᱠᱟᱱᱟᱧ ᱢᱤᱫᱴᱟᱝ ᱨᱟᱹᱜᱤ ᱪᱟᱵᱟ ᱞᱮᱱ ᱛᱤᱧ ᱠᱷᱟᱱᱤᱧ ᱨᱩᱣᱟᱹᱲ ᱦᱤᱡᱩᱜᱼᱟ, ᱚᱱᱟ ᱫᱚ ᱵᱟᱝᱟ᱾ ᱟᱡ ᱦᱚᱸ ᱟᱡᱟᱜ ᱨᱟᱹᱜᱤ ᱫᱮᱠᱷᱟᱣ ᱛᱮ ᱤᱧ ᱦᱚᱸ ᱪᱮᱫ ᱞᱮᱠᱟᱧ ᱪᱟᱞᱟᱜᱼᱟ ᱞᱟᱹᱭ ᱢᱮᱥᱮ? ᱮ ᱵᱟᱹᱵᱩ, ᱠᱩᱲᱤ ᱠᱟᱹᱢᱤ ᱠᱚᱦᱚᱸ ᱫᱤᱱ ᱜᱮᱢ ᱠᱟᱹᱢᱤ ᱠᱟᱱ ᱫᱚ ᱟᱢᱜᱮ, ᱡᱚᱛᱚᱱᱟᱜ ᱟᱢᱜᱮᱢ ᱡᱚᱜᱮᱜᱼᱟᱢ ᱨᱟᱪᱟᱭᱮᱜᱼᱟᱢ᱾ ᱵᱟᱝᱠᱷᱟᱱᱤᱧ ᱢᱮᱱᱮᱜᱼᱟ ᱯᱟᱸᱡᱟ ᱟᱹᱜᱩ ᱠᱟᱭ ᱢᱮ᱾ ᱮ ᱨᱩᱦᱮ᱾ ᱪᱮᱫ ᱭᱟ? ᱭᱟ, ᱟᱹᱰᱤ ᱟᱹᱸᱫᱩᱨ ᱢᱟᱹᱫᱩᱨ ᱮᱢ ᱪᱟᱞᱟᱜ ᱠᱟᱱ ᱫᱚ, ᱚᱠᱟᱛᱮᱢ ᱪᱟᱞᱟᱜ ᱠᱟᱱᱟ? ᱟᱹᱰᱤ ᱵᱮᱥᱛᱚ ᱨᱮ ᱢᱤᱱᱟᱹᱧᱟ, ᱪᱮᱫ ᱠᱟᱛᱷᱟ ᱞᱟᱹᱭ ᱜᱚᱫ ᱢᱮ ᱢᱟ᱾ ᱟᱹᱲᱩ ᱭᱟ, ᱟᱹᱲᱩᱧ ᱟᱹᱜᱩᱭ ᱞᱟᱹᱜᱤᱫ ᱭᱟ, ᱩᱛᱩ ᱭᱟ, ᱴᱟᱴᱠᱟ ᱜᱮ ᱪᱟᱵᱟ ᱟᱠᱟᱱᱟ, ᱵᱟᱹᱧ ᱵᱟᱲᱟᱭ ᱞᱮᱜᱼᱟ ᱪᱟᱵᱟ ᱟᱠᱟᱱᱟ ᱢᱮᱱᱛᱮ᱾ ᱚ, ᱵᱟᱢ ᱵᱟᱲᱟᱭ ᱞᱮᱜᱼᱟ ᱪᱟᱵᱟ ᱟᱠᱟᱱᱟ ᱢᱮᱱᱛᱮ ᱵᱟᱝ? ᱦᱚᱞᱟ ᱢᱟ ᱥᱤᱢ ᱵᱤᱞᱤ ᱵᱟᱨᱭᱟ ᱛᱟᱦᱮᱸ ᱠᱟᱱᱟ, ᱚᱱᱟ ᱞᱤᱧ ᱵᱷᱟᱡᱟ ᱠᱮᱜᱼᱟ᱾ ᱦᱚᱸ᱾ ᱛᱮᱦᱮᱧ ᱵᱤᱫᱟᱹᱞ ᱛᱮᱠᱷᱟᱱ ᱢᱟ ᱩᱛᱩ ᱢᱟ ᱵᱟᱹᱪᱩᱜᱼᱟ, ᱚᱱᱟᱛᱮ ᱟᱫᱚᱧ ᱞᱟᱹᱭᱮᱜᱼᱟ, ᱟᱯᱮ ᱫᱚᱠᱟᱱ ᱠᱷᱚᱱ ᱟᱹᱲᱩ ᱛᱟᱹᱱᱤᱡ ᱟᱹᱜᱩ ᱦᱩᱭᱩᱜᱼᱟ ᱛᱚ᱾ ᱚ, ᱚᱱᱟᱛᱮ ᱫᱚᱠᱟᱱᱮᱢ ᱪᱟᱞᱟᱜ ᱠᱟᱱᱟ ᱵᱟ? ᱦᱳᱭ᱾ ᱦᱮᱸ, ᱟᱨ ᱨᱩᱦᱤ? ᱦᱚᱸ᱾ ᱭᱟ, ᱡᱟᱣ ᱞᱮᱠᱟ ᱢᱟ ᱱᱮᱛᱟᱨ ᱢᱟ ᱱᱚᱱᱛᱮ ᱦᱚᱸ ᱵᱟᱢ ᱩᱰᱩᱠ ᱵᱟᱲᱟᱜ ᱠᱟᱱ ᱫᱚ, ᱪᱮᱫ ᱠᱚᱢ ᱠᱟᱹᱢᱤᱭᱮᱜᱼᱟ? ᱭᱟ, ᱩᱰᱤ ᱥᱩᱛᱤᱧ ᱠᱟᱹᱢᱤ ᱠᱟᱱᱟ ᱭᱟ, ᱡᱚᱜ ᱨᱟᱪᱟ ᱴᱷᱮᱱ ᱠᱷᱚᱱ ᱮᱦᱚᱵ ᱠᱟᱛᱮ ᱪᱚᱸᱫᱟ ᱵᱟᱥᱟᱝ ᱡᱚᱛᱚᱣᱟᱜ᱾ ᱚᱱᱟᱛᱮ ᱟᱫᱚ ᱠᱚᱲᱟ ᱠᱚ ᱥᱟᱞᱟᱜ ᱵᱟᱹᱧ ᱪᱟᱞᱟᱣ ᱫᱟᱲᱮᱭᱟᱜ ᱠᱟᱱᱟ ᱥᱮ ᱚᱲᱟᱜ ᱠᱷᱚᱱ ᱜᱮ ᱵᱟᱹᱧ ᱩᱰᱩᱠ ᱫᱟᱲᱮᱭᱟᱜ ᱠᱟᱱ᱾ ᱡᱚᱜ ᱨᱟᱪᱟ ᱠᱚ, ᱪᱚᱸᱫᱟ ᱵᱟᱥᱟᱝ ᱠᱚ ᱡᱷᱚᱛᱚᱱᱟᱜ ᱮᱢ ᱠᱟᱹᱢᱤ ᱠᱟᱱᱟ? ᱦᱳᱭ᱾ ᱭᱟ, ᱟᱹᱰᱤ ᱨᱟᱹᱥᱠᱟᱹ ᱠᱟᱛᱷᱟ ᱭᱟᱢ ᱞᱟᱹᱭ ᱠᱮᱫ ᱫᱚ᱾ ᱛᱚ, ᱛᱟ ᱢᱟᱱᱮ ᱫᱚ ᱟᱢ ᱫᱚ ᱞᱟᱹᱭ ᱥᱟᱱᱟᱭᱮᱫ ᱢᱮᱭᱟ ᱡᱮ ᱤᱧ ᱦᱤᱞᱤ ᱫᱚ ᱯᱮᱨᱮᱡ ᱦᱚᱲᱢᱚ ᱢᱮᱱᱟᱭᱟ ᱵᱟ? ᱚᱱᱟ ᱠᱷᱟᱹᱛᱤᱨ ᱤᱧ ᱦᱤᱞᱤ ᱜᱮ ᱟᱢ ᱦᱚᱸ ᱥᱮᱬᱟ ᱮᱴᱟᱜ ᱮᱴᱟᱜ ᱜᱮᱢ ᱞᱟᱹᱭᱟ᱾ ᱭᱟ, ᱟᱢ ᱦᱤᱞᱤ ᱠᱚᱫᱚ ᱵᱟᱹᱪᱩᱜ ᱭᱟ᱾ ᱵᱟᱹᱪᱩᱜ ᱭᱟ? ᱟᱠᱚ ᱚᱲᱟᱜ ᱩᱴᱷᱟᱹᱣ ᱠᱟᱱᱟ᱾ ᱟᱠᱚ ᱚᱲᱟᱜ ᱩᱴᱷᱟᱹᱣ ᱠᱟᱱᱟ? ᱦᱮᱸ ᱛᱮᱭᱟ ᱨᱩᱦᱤᱭᱟᱹ? ᱦᱚᱸ᱾ ᱤᱧ ᱦᱤᱞᱤ ᱫᱚ ᱟᱠᱚ ᱚᱲᱟᱜ ᱫᱚ ᱪᱮᱫᱟᱜ ᱮ ᱩᱴᱷᱟᱹᱣ ᱮᱱᱟ? ᱭᱟ, ᱟᱸᱡᱚᱢ ᱢᱮ᱾ ᱭᱟ, ᱢᱤᱫ ᱫᱤᱱ ᱱᱟᱥᱮ ᱱᱟᱥᱮ ᱞᱤᱧ ᱱᱮᱭᱟᱣ ᱠᱷᱟᱹᱯᱟᱹᱨᱤᱭᱟᱹ ᱵᱟᱲᱟ ᱧᱚᱜ ᱮᱱᱟ, ᱵᱩᱡᱷᱟᱹᱣ᱾ ᱦᱚᱸ᱾ ᱤᱱᱟᱹ ᱡᱚᱠᱷᱚᱱ ᱜᱮ ᱩᱱᱤ ᱢᱟ ᱨᱟᱹᱜᱤ ᱛᱮ ᱞᱟᱹᱭᱟ, "ᱤᱧ ᱫᱚ ᱵᱟᱹᱧ ᱛᱟᱦᱮᱱᱟ, ᱩᱴᱷᱟᱹᱣ ᱤᱧ, ᱫᱮ ᱩᱴᱷᱟᱹᱣ ᱠᱟᱱᱟᱭ᱾" ᱟᱫᱚ ᱦᱮᱸ, ᱨᱩᱦᱤᱭᱟᱹ, ᱦᱚᱸ᱾ ᱟᱫᱚ ᱦᱤᱞᱤ ᱫᱚ ᱵᱟᱢ ᱯᱟᱸᱡᱟ ᱟᱹᱜᱩᱭ ᱠᱟᱱᱟ? ᱭᱟ, ᱯᱟᱸᱡᱟ ᱟᱹᱜᱩ ᱠᱟᱛᱷᱟ ᱵᱟᱝ᱾ ᱦᱳᱭ᱾ ᱭᱟ, ᱤᱧ ᱢᱟ ᱵᱚᱨᱚ ᱜᱤᱧ ᱵᱩᱡᱷᱟᱹᱣ, ᱟᱹᱰᱤ ᱫᱤᱱ ᱦᱩᱭᱱᱟ ᱥᱮ, ᱵᱩᱡᱷᱟᱹᱣ᱾ ᱟᱨ ᱦᱚᱧᱦᱟᱨᱤᱧ ᱦᱟᱲᱟᱢ ᱟᱨ ᱦᱚᱧᱦᱟᱨᱤᱧ ᱠᱚ ᱢᱮᱱᱟᱜ ᱠᱤᱱᱟ ᱥᱮ, ᱵᱚᱨᱚ ᱜᱤᱧ ᱵᱩᱡᱷᱟᱹᱣᱮᱜᱼᱟ, ᱢᱟ ᱮᱠᱞᱟ ᱨᱤᱧ ᱪᱟᱞᱟᱣ ᱟᱠᱤᱱᱟ, ᱵᱟᱠᱷᱟᱱ ᱢᱟ ᱠᱤᱱ ᱥᱤᱞᱯᱤᱧ ᱤᱧ ᱠᱟᱛᱮ ᱠᱤᱱ ᱫᱟᱞᱤᱧ ᱢᱟ᱾ ᱚᱱᱟᱛᱮ ᱵᱚᱨᱚ ᱛᱮ ᱪᱟᱞᱟᱣ ᱦᱚᱸ ᱵᱟᱹᱧ ᱪᱟᱞᱟᱜ ᱠᱟᱱᱟ, ᱵᱟᱲᱟᱭᱟᱢ᱾ ᱫᱟᱞᱮᱢ ᱵᱚᱨᱚᱣᱟᱜ ᱠᱟᱱᱟ᱾ ᱦᱮᱸ, ᱭᱟ ᱨᱩᱦᱤᱭᱟᱹ, ᱚᱱᱠᱟ ᱫᱟᱞᱮᱢ ᱵᱚᱨᱚᱣᱟᱜ ᱛᱮᱫᱚ ᱪᱤᱠᱟᱹ ᱜᱟᱱᱚᱜᱼᱟ ᱢᱟᱥᱮ? ᱧᱮᱞ ᱢᱮ ᱨᱩᱦᱤᱭᱟᱹ, ᱭᱟ ᱥᱚᱝᱥᱟᱨ ᱨᱮᱫᱚ ᱤᱱᱠᱟᱹ ᱫᱚ ᱱᱮᱭᱟᱣ ᱠᱷᱟᱹᱯᱟᱹᱨᱤ ᱫᱚ ᱦᱩᱭᱩᱜ ᱜᱮᱭᱟ᱾ ᱚᱱᱟ ᱢᱮᱱᱛᱮ ᱫᱚ ᱟᱹᱵᱤᱱ ᱢᱟ ᱦᱟᱱᱮ ᱦᱤᱞᱤ ᱦᱚᱸ ᱟᱠᱚ ᱚᱲᱟᱜ ᱨᱮ, ᱟᱢ ᱦᱚᱸ ᱱᱚᱰᱮ ᱮᱠᱞᱟ ᱚᱲᱟᱜ ᱨᱮ, ᱚᱱᱠᱟ ᱫᱚ ᱪᱤᱠᱟᱹ ᱜᱟᱱᱚᱜᱼᱟ ᱢᱟᱥᱮ? ᱤᱧ ᱞᱟᱹᱭᱟᱢ ᱠᱟᱱᱟ, ᱦᱤᱞᱤ ᱫᱚ ᱯᱟᱸᱡᱟ ᱟᱹᱜᱩᱭᱮᱢ, ᱵᱟᱲᱟᱭ ᱠᱮᱜᱼᱟᱢ᱾ ᱭᱟ, ᱚᱱᱟ ᱢᱟ ᱴᱷᱤᱠ ᱜᱮᱢ ᱞᱟᱹᱭᱮᱜᱼᱟ, ᱯᱟᱸᱡᱟ ᱟᱹᱜᱩ ᱠᱟᱛᱷᱟ᱾ ᱭᱟ, ᱟᱫᱚ ᱛᱚᱵᱮ ᱜᱚᱲᱚᱧ ᱛᱟᱞᱟᱝ ᱢᱮ᱾ ᱜᱚᱲᱚ ᱟᱢᱟᱹᱧ ᱵᱟ? ᱦᱳᱭ᱾ ᱴᱷᱤᱠ ᱜᱮᱭᱟ, ᱤᱧ ᱦᱚᱧ ᱯᱷᱟᱸᱠᱟ ᱜᱮᱭᱟ, ᱛᱚᱵᱮ ᱛᱮᱦᱮᱧ ᱜᱮᱞᱟᱝ ᱪᱟᱞᱟᱜ ᱛᱮᱞᱟᱝ ᱯᱟᱸᱡᱟ ᱨᱩᱣᱟᱹᱲ ᱟᱹᱜᱩᱭᱟ ᱦᱤᱞᱤ ᱫᱚ᱾ ᱴᱷᱤᱠ ᱜᱮᱭᱟ, ᱛᱚᱵᱮ ᱛᱮᱦᱮᱧ ᱨᱮᱰᱤᱜ ᱢᱮ, ᱦᱮᱸ? ᱦᱳᱭ, ᱨᱮᱰᱤᱜ ᱠᱟᱹᱱᱟᱹᱧ᱾ ᱫᱩ, ᱟᱢ ᱟᱹᱞᱩ ᱥᱮ ᱪᱮᱫ ᱮᱢ ᱠᱤᱨᱤᱧ ᱟᱹᱜᱩᱭ ᱫᱚ, ᱤᱱᱟᱹ ᱛᱤᱧ ᱦᱚᱸ ᱫᱟᱠᱟ ᱢᱟᱹᱰᱤᱧ ᱡᱚᱢ ᱨᱮᱰᱤᱜ ᱠᱟᱱᱟ᱾ ᱦᱚᱸ, ᱦᱚᱸ, ᱢᱟ᱾ ᱦᱳᱭ, ᱢᱟ᱾ ᱮᱛᱮ ᱟᱢᱟᱭᱟ, ᱢᱟᱭᱟ᱾ ᱱᱩᱭ ᱨᱩᱭᱦᱟᱹ ᱢᱟᱭᱟ ᱟᱹᱰᱤ ᱠᱚᱰᱨᱟ ᱦᱚᱲ ᱫᱚᱭᱟ᱾ ᱱᱟᱥᱮᱱᱟᱜ ᱠᱤ ᱱᱮᱭᱟᱣ ᱠᱷᱟᱹᱯᱟᱹᱨᱤᱭᱟᱹ ᱠᱟᱱᱟ? ᱦᱟᱹᱱᱤ ᱩᱱᱫᱤᱱ ᱨᱮ ᱤᱧ ᱦᱤᱞᱤ ᱫᱚ ᱟᱠᱚ ᱚᱲᱟᱜ ᱮ ᱪᱟᱞᱟᱣ ᱠᱟᱱᱟ, ᱥᱟᱞᱟ ᱯᱟᱸᱡᱟ ᱧᱟᱢ ᱫᱚ ᱵᱟᱭ ᱪᱟᱞᱟᱜ ᱠᱟᱱᱟ᱾ ᱱᱩᱱᱟᱹᱜ ᱫᱤᱱ ᱢᱮᱱᱟᱜ ᱟᱠᱟᱫᱮ ᱜᱮᱭᱟ᱾ ᱦᱟᱯᱮ, ᱛᱮᱦᱮᱧ ᱫᱚᱞᱤᱧ ᱯᱟᱸᱡᱟ ᱨᱩᱣᱟᱹᱲ ᱟᱹᱜᱩᱭᱟ ᱤᱧ ᱦᱤᱞᱤ ᱫᱚ, ᱫᱟᱠᱟ ᱢᱟᱹᱰᱤ ᱡᱚᱢ ᱞᱟᱹᱜᱤᱫ᱾ ᱮ ᱵᱟᱹᱵᱩ᱾ ᱦᱳᱭ ᱵᱟ᱾ ᱮ ᱵᱟ᱾ ᱦᱮᱸ᱾ ᱢᱟᱹᱭ ᱢᱟ ᱟᱹᱰᱤ ᱫᱤᱱᱮ ᱛᱟᱦᱮᱸᱭᱮᱱ ᱫᱚ, ᱟᱨ ᱡᱟᱶᱟᱭ ᱦᱚᱸ ᱯᱟᱸᱡᱟ ᱦᱚᱸ ᱵᱟᱭ ᱦᱮᱡ ᱞᱮᱱ ᱫᱚ, ᱟᱨ ᱵᱟᱠᱷᱟᱱ ᱤᱧ ᱞᱟᱹᱭᱮᱫ ᱛᱟᱦᱮᱸᱫ, ᱵᱟᱠᱷᱟᱱ ᱢᱤᱫ ᱰᱚᱸᱰᱮᱠ ᱤᱫᱤ ᱦᱚᱴᱚ ᱠᱟᱭ ᱢᱮᱥᱮ᱾ ᱮ ᱵᱟ, ᱡᱟᱶᱟᱭ ᱫᱚ ᱵᱟᱭ ᱯᱷᱳᱱ ᱵᱟᱲᱟ ᱟᱠᱟᱫᱮᱭᱟ ᱟᱫᱚ ᱢᱟᱹᱭ ᱦᱚᱸ᱾ ᱟᱫᱚ ᱠᱤᱱ ᱨᱚᱯᱚᱲ ᱵᱟᱲᱟ ᱟᱠᱟᱱᱟ ᱥᱮ ᱵᱟᱝᱟ ᱱᱟᱦᱟᱜ, ᱚᱱᱟᱜᱮ᱾ ᱦᱳᱭ, ᱚᱱᱟᱜᱮ᱾ ᱦᱮᱸ, ᱢᱟ ᱡᱟᱶᱟᱭ ᱛᱟᱹᱠᱤᱱ᱾ ᱡᱟᱶᱟᱭ ᱛᱟᱹᱠᱤᱱ ᱜᱮ᱾ ᱮ ᱡᱟᱶᱟᱭ, ᱢᱟ, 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 ᱫᱩᱲᱩᱵ ᱵᱤᱱ᱾ ᱢᱟ, ᱫᱩᱲᱩᱵ᱾ ᱮ ᱢᱟᱹᱭ, ᱢᱟᱹᱭ, ᱡᱟᱶᱟᱭ ᱛᱤᱠᱤᱱ ᱠᱤᱱ ᱦᱮᱡ ᱟᱠᱟᱱᱟ᱾ ᱮ ᱡᱟᱶᱟᱭ, ᱟᱫᱚ ᱦᱮᱡ ᱦᱚᱸ ᱵᱟᱹᱵᱤᱱ ᱦᱤᱡᱩᱜ ᱠᱟᱱ ᱫᱚ᱾ ᱟᱫᱚ ᱵᱟᱝ, ᱦᱳᱭ, ᱟᱫᱚ ᱱᱚᱝᱠᱟ ᱜᱮ ᱟᱭᱳ ᱦᱚᱸ ᱨᱩᱣᱟᱹ ᱦᱟᱹᱥᱩ ᱵᱟᱲᱟ ᱧᱚᱜ ᱮᱱᱟ, ᱚᱱᱟᱛᱮ ᱟᱹᱞᱤᱧ ᱦᱚᱸ ᱵᱟᱹᱞᱤᱧ ᱦᱮᱡ ᱫᱟᱲᱮᱭᱟᱫᱟ᱾ ᱮ ᱡᱟᱶᱟᱭ, ᱟᱫᱚ ᱦᱚᱯᱚᱱ ᱮᱨᱟᱧ ᱫᱚ ᱟᱫᱚ ᱵᱟᱹᱵᱤᱱ ᱯᱟᱸᱡᱟ ᱤᱫᱤᱭᱮ ᱠᱟᱱᱟ? ᱟᱢ ᱟᱭᱳ ᱡᱩᱫᱤ ᱨᱩᱣᱟᱹᱜ ᱠᱟᱱ ᱠᱷᱟᱱ, ᱟᱫᱚ ᱱᱩᱱᱟᱹᱜ ᱫᱤᱱᱮ ᱛᱟᱦᱮᱸᱭᱮᱱᱟ᱾ ᱮ ᱵᱟ, ᱟᱫᱚ ᱟᱹᱵᱤᱱ ᱨᱮᱦᱚᱸ ᱵᱟᱹᱵᱤᱱ ᱤᱫᱤ ᱦᱚᱴᱚ ᱠᱟᱫᱮᱭᱟ, ᱟᱫᱚ ᱟᱹᱞᱤᱧ ᱦᱚᱸ ᱵᱟᱹᱞᱤᱧ ᱥᱚᱢᱚᱭ ᱞᱮᱱ ᱫᱚ ᱱᱚᱝᱠᱟ᱾ ᱮ ᱡᱟᱶᱟᱭ, ᱱᱚᱜᱼᱚᱭ ᱤᱧ ᱢᱟ ᱱᱚᱜᱼᱚᱭ ᱯᱮᱭᱟ ᱡᱟᱸᱜᱟ ᱛᱤᱧ ᱛᱟᱲᱟᱢᱮᱫ, ᱟᱫᱚ ᱤᱧ ᱫᱚ ᱪᱤᱠᱟᱹᱧ ᱤᱫᱤ ᱦᱚᱴᱚ ᱠᱟᱭᱟ? ᱟᱫᱚ ᱦᱚᱧᱦᱟᱨ ᱵᱤᱱ ᱞᱟᱹᱭ ᱵᱟᱲᱟᱭ ᱠᱟᱱᱟ, ᱱᱩᱭ ᱦᱚᱸ ᱚᱠᱟ ᱠᱚᱨᱮ ᱛᱟᱨᱮ ᱫᱟᱬᱟᱱᱟ᱾ ᱮ ᱜᱚ, ᱪᱮᱫ ᱵᱤᱱ ᱠᱷᱟᱹᱯᱟᱹᱨᱤᱭᱟᱹᱣ ᱠᱟᱱᱟ? ᱪᱮᱛᱟᱱ ᱢᱤᱥᱨᱟᱧ ᱢᱟ ᱞᱟᱹᱭᱮᱫ ᱛᱟᱦᱮᱸ ᱫᱚ ᱫᱚᱭ᱾ ᱪᱮᱫ ᱠᱚ ᱱᱟᱜ ᱵᱤᱱ ᱱᱮᱭᱟᱜ ᱠᱟᱱᱟ ᱢᱟᱥᱮ? ᱦᱳᱭ, ᱠᱷᱟᱹᱯᱟᱹᱨᱤᱭᱟᱹ ᱫᱚ ᱤᱱᱠᱟᱹ ᱟᱹᱞᱤᱧ ᱠᱷᱟᱹᱞᱤ ᱥᱟᱢᱟᱝ ᱫᱟᱯᱨᱟᱢ ᱨᱚᱯᱚᱲ ᱜᱮ ᱦᱩᱭ ᱟᱠᱟᱱ ᱛᱟᱹᱞᱤᱧᱟ᱾ ᱟᱨ ᱚᱲᱟᱜ ᱨᱮ ᱢᱤᱫ ᱫᱤᱱᱤᱧ ᱦᱮᱡ ᱮᱱᱟ ᱵᱚᱞᱠᱷᱮᱲ ᱠᱷᱚᱱ, ᱚᱲᱟᱜ ᱨᱮᱫᱚ ᱵᱟᱭ ᱛᱟᱦᱮᱸ ᱠᱟᱱᱟ᱾ ᱟᱫᱚ ᱪᱟᱞᱟᱣ ᱮᱱᱟᱹᱧ ᱦᱟᱱᱮ ᱢᱟᱨᱟᱝ ᱵᱟ ᱛᱟᱠᱚ ᱚᱲᱟᱜ ᱨᱮ, ᱦᱟᱱᱛᱮ ᱨᱮ ᱟᱡᱟᱨ ᱮ ᱪᱟᱞᱟᱣ ᱟᱠᱟᱱᱟ᱾ ᱟᱫᱚ ᱚᱱᱟᱜᱤᱧ ᱢᱮᱱ ᱧᱚᱜ ᱟᱫᱮ ᱛᱟᱦᱮᱸᱫ ᱡᱳᱨ ᱧᱚᱜ ᱛᱮ᱾ ᱮ ᱜᱚ, ᱪᱮᱫ ᱠᱷᱟᱹᱛᱤᱨ ᱪᱟᱞᱟᱜ ᱠᱟᱱᱟ ᱟᱹᱵᱤᱱ ᱫᱚ ᱵᱟᱹᱵᱤᱱ ᱠᱩᱞᱤ ᱧᱚᱜᱮᱭᱟ ᱥᱮ ᱪᱮᱫ ᱠᱷᱟᱹᱛᱤᱨ ᱪᱟᱞᱟᱣ ᱞᱮᱱᱟ? ᱯᱟᱞᱮ ᱡᱟᱦᱟᱸ ᱫᱚᱨᱠᱟᱨ ᱜᱮ᱾ ᱟᱹᱵᱤᱱ ᱦᱚᱸ ᱱᱚᱜᱼᱚᱭ ᱧᱮᱞ ᱵᱤᱱ ᱵᱚᱞᱠᱷᱮᱲ ᱜᱚᱴᱟ ᱵᱤᱱ ᱫᱟᱬᱟᱱ ᱠᱟᱱᱟ, ᱦᱮᱸ? ᱟᱫᱚ ᱟᱞᱮ ᱪᱮᱫ ᱫᱚᱨᱠᱟᱨ ᱜᱮ ᱯᱟᱞᱮ ᱪᱟᱞᱟᱣ ᱠᱚᱜᱼᱟᱭ᱾ ᱤᱱᱟᱹ ᱫᱚ ᱟᱹᱵᱤᱱ ᱦᱚᱸ ᱠᱩᱞᱤ ᱵᱩᱡᱷᱟᱹᱣ ᱫᱚᱨᱠᱟᱨ ᱥᱮ ᱵᱟᱝ, ᱢᱟᱥᱮ? ᱮ ᱜᱚ, ᱟᱫᱚ ᱡᱩᱫᱤ ᱟᱹᱞᱤᱧ ᱞᱤᱧ ᱮᱠᱮᱱ ᱚᱲᱟᱜ ᱨᱮᱞᱤᱧ ᱦᱮᱡ ᱧᱟᱢ ᱢᱮᱭᱟ, ᱟᱫᱚ ᱵᱟᱹᱞᱤᱧ ᱧᱟᱢᱮᱭᱟ, ᱟᱫᱚ ᱟᱹᱞᱤᱧ ᱪᱮᱫ ᱞᱮᱠᱟ ᱞᱤᱧ ᱵᱩᱡᱷᱟᱹᱣᱟ? ᱚᱱᱟᱛᱮ ᱟᱹᱵᱤᱱᱟᱜ ᱠᱟᱛᱷᱟ ᱵᱟᱲᱮ ᱩᱭᱦᱟᱹᱨ ᱵᱤᱱ ᱥᱮ, ᱟᱹᱵᱤᱱ ᱦᱚᱸ ᱱᱚᱜᱼᱚᱭ ᱢᱤᱫ ᱥᱤᱧ ᱥᱤᱧ ᱢᱤᱫ ᱥᱤᱧ ᱵᱤᱱ ᱫᱟᱬᱟᱱ ᱠᱟᱱᱟ, ᱦᱮᱸ, ᱜᱚᱴᱟ᱾ ᱦᱚᱸ, ᱚᱱᱟ ᱠᱚᱫᱚ ᱡᱟᱦᱟᱸ ᱠᱟᱱ ᱜᱮ, ᱤᱱᱠᱟᱹ ᱵᱟᱲᱟ ᱜᱮ ᱠᱟᱱᱟ᱾ ᱮ ᱢᱟᱹᱭ, ᱮᱱᱟᱝ ᱨᱮ ᱡᱟᱶᱟᱭ ᱛᱤᱠᱤᱱ ᱠᱤᱱ ᱦᱮᱡ ᱟᱠᱟᱱᱟ, ᱫᱮ ᱞᱚᱴᱟ ᱫᱟᱜ ᱠᱚᱫᱚ ᱟᱹᱜᱩ ᱫᱚ ᱵᱟᱝ ᱛᱮ, ᱱᱩᱭ ᱠᱩᱲᱤ ᱜᱤᱫᱽᱨᱟᱹ ᱦᱚᱸ᱾ ᱮ ᱜᱚ, ᱢᱟ ᱛᱚᱵᱮ ᱡᱚᱢ ᱧᱩ ᱠᱚᱢᱟ ᱦᱩᱭᱱᱟ, ᱟᱫᱚ ᱛᱟᱲᱟᱢ ᱯᱮ᱾ ᱟᱨ ᱱᱤᱭᱟᱹ ᱯᱚᱨᱮ ᱱᱚᱝᱠᱟ ᱟᱞᱚᱵᱤᱱ ᱱᱮᱭᱟᱣ ᱠᱷᱟᱹᱯᱟᱹᱨᱤᱭᱟᱹ ᱵᱟᱲᱟ᱾ ᱦᱳᱭ ᱜᱚ, ᱱᱤᱭᱟᱹ ᱪᱮᱫ ᱠᱚᱵᱤᱱ ᱱᱮᱭᱟᱣ ᱠᱷᱟᱹᱯᱟᱹᱨᱤᱭᱟᱹ ᱜᱚᱫᱚᱜᱼᱟ, ᱢᱤᱥᱨᱟᱧ ᱢᱟ ᱠᱷᱟᱹᱞᱤ ᱫᱟᱹᱲ ᱦᱤᱡᱩᱜᱼᱟ ᱱᱚᱰᱮ ᱜᱮ᱾ ᱮ ᱢᱟᱹᱭ, ᱟᱢ ᱦᱚᱸ ᱱᱚᱝᱠᱟ ᱠᱟᱹᱴᱤᱡ ᱠᱟᱹᱴᱤᱡ ᱠᱟᱛᱷᱟ ᱠᱚᱨᱮ ᱫᱚ ᱵᱟᱠᱚ ᱩᱥᱟᱹᱫᱚᱜᱼᱟ᱾ ᱦᱳᱭ ᱵᱟ, ᱵᱟᱹᱧ ᱩᱥᱟᱹᱫᱚᱜᱼᱟ᱾ ᱦᱳᱭ, ᱴᱷᱤᱠ ᱜᱮᱭᱟ, ᱱᱚᱣᱟ ᱫᱚ ᱫᱩᱲᱩᱵ ᱫᱩᱲᱩᱵ᱾ ᱟᱢ ᱯᱷᱩᱞᱚ, ᱭᱟ, ᱠᱟᱹᱴᱤᱡ ᱟᱢ ᱦᱚᱸ ᱫᱤᱱ ᱥᱟᱨᱟ ᱯᱮ ᱛᱟᱦᱮᱱ ᱠᱟᱱᱟ ᱯᱮ, ᱠᱟᱹᱴᱤᱡ ᱵᱟᱢ ᱵᱩᱡᱷᱟᱹᱣ ᱟᱹᱠᱤᱱ ᱠᱟᱱᱟ ᱥᱮ ᱱᱩᱠᱤᱱ ᱫᱚ, ᱦᱮᱸ? ᱵᱩᱡᱷᱟᱹᱣ, ᱪᱮᱫ ᱪᱤᱠᱟᱹᱭᱮᱱᱟ ᱠᱟᱛᱷᱟ ᱢᱟᱥᱮ? ᱛᱤᱥ ᱦᱚᱸ ᱟᱹᱠᱤᱱ ᱚᱱᱠᱟ ᱠᱤᱱ ᱱᱮᱭᱟᱣ ᱠᱷᱟᱹᱯᱟᱹᱨᱤᱭᱮᱱᱟ, ᱩᱱ ᱦᱤᱞᱳᱜ ᱤᱧ ᱵᱟᱹᱧ ᱛᱟᱦᱮᱸ ᱠᱟᱱᱟ᱾ ᱡᱩᱫᱤᱧ ᱛᱟᱦᱮᱸ ᱞᱮᱱ ᱠᱷᱟᱱ ᱫᱚ ᱦᱩᱛᱠᱟᱹᱢ ᱱᱚᱣᱟ ᱱᱮᱭᱟᱣ ᱠᱷᱟᱹᱯᱟᱹᱨᱤ ᱠᱚᱫᱚ ᱵᱟᱹᱧ ᱠᱷᱟᱹᱯᱟᱹᱨᱤ ᱦᱚᱪᱚ ᱟᱹᱠᱤᱱ ᱠᱚᱣᱟ᱾ ᱟᱪᱪᱷᱟ, ᱟᱪᱪᱷᱟ᱾ ᱮ ᱦᱚᱯᱚᱱ ᱡᱟᱶᱟᱭ, ᱦᱳᱭ, ᱚᱱᱮ ᱚᱱᱠᱟ ᱠᱟᱛᱷᱟ, ᱟᱫᱚ ᱢᱟ ᱛᱟᱲᱟᱢ ᱛᱟᱵᱚᱱ ᱯᱮ᱾ ᱦᱳᱭ, ᱛᱟᱲᱟᱢ ᱟᱞᱮ᱾ ᱫᱮᱞᱟ ᱜᱚ, ᱮ ᱦᱤᱞᱤ, ᱟᱨ ᱡᱩᱫᱤ ᱡᱟᱦᱟᱸ ᱛᱤᱥ ᱦᱤᱡᱩᱜ ᱥᱟᱱᱟ ᱢᱮ ᱠᱷᱟᱱ ᱤᱧ ᱫᱟᱫᱟ ᱫᱚ ᱞᱟᱹᱭ ᱧᱚᱜ ᱟᱹᱞᱤᱧ ᱢᱮ, ᱵᱟᱱᱟ ᱦᱚᱲ ᱦᱤᱡᱩᱜ ᱟᱵᱚᱱ ᱢᱤᱫ ᱛᱮ᱾ ᱢᱤᱫ ᱛᱮᱜᱮ ᱵᱚᱱ ᱦᱤᱡᱩᱜᱼᱟ, ᱦᱳᱭ᱾ ᱢᱚᱱᱮ ᱠᱮᱴᱮᱡ ᱜᱚᱫ ᱟᱠᱟᱱᱟ, ᱮᱠᱞᱟᱢ ᱦᱮᱡ ᱜᱚᱫ ᱟᱠᱟᱱᱟ᱾ ᱦᱳᱭ, ᱞᱟᱹᱭ ᱟᱹᱵᱤᱱᱟᱹᱧ ᱦᱟᱸᱜ᱾ ᱦᱳᱭ, ᱴᱷᱤᱠ ᱟᱪᱷᱮ, ᱵᱚᱱ ᱪᱟᱞᱟᱣ ᱞᱮᱱ᱾